ᱟᱵᱚ ᱥᱚᱨᱟᱥᱚᱨᱤ ᱱᱤᱛᱚᱜ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱᱟ, ᱥᱚᱧᱡᱚᱭ ᱨᱟᱣᱛ, ᱡᱟᱦᱟᱸ ᱫᱚ ᱥᱚᱨᱟᱥᱚᱨᱤ ᱞᱟᱭᱤᱵᱷ ᱥᱚᱧᱡᱚᱭ ᱨᱟᱣᱛ ᱤᱰᱤ ᱠᱚ ᱟᱨᱮᱥᱴ ᱟᱠᱟᱫᱮᱭᱟ᱾ ᱟᱡᱟᱜ ᱚᱲᱟᱜ ᱨᱮᱱᱟᱜ ᱪᱤᱛᱟᱹᱨ ᱱᱤᱛᱚᱜ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱟᱵᱚ ᱵᱟᱰᱟᱭᱟᱵᱚᱱ ᱵᱮᱟᱭᱤᱱᱤ ᱢᱟᱱᱤ ᱴᱨᱟᱱᱡᱟᱠᱥᱚᱱ ᱢᱟᱢᱞᱟ ᱨᱮ ᱥᱤᱵᱥᱮᱱᱟ ᱱᱮᱛᱟ ᱥᱚᱧᱡᱚᱭ ᱨᱟᱣᱛ ᱟᱜ ᱚᱲᱟᱜ ᱨᱮ ᱤᱰᱤ ᱠᱚ ᱚᱵᱷᱤᱡᱟᱱ ᱠᱚ ᱪᱟᱞᱟᱣ ᱞᱮᱫ ᱛᱟᱦᱮᱱᱟ ᱟᱨ ᱠᱤᱪᱷᱤ ᱜᱷᱟᱹᱲᱤᱡ ᱢᱟᱲᱟᱝ ᱜᱮ ᱩᱱᱤ ᱠᱚ ᱟᱨᱮᱥᱴ ᱟᱠᱟᱫᱮᱭᱟ᱾ ᱟᱨ ᱱᱤᱛᱚᱜ ᱟᱵᱚ ᱧᱮᱞ ᱫᱟᱲᱮᱭᱟᱜ ᱠᱟᱱᱟ ᱵᱚᱱ ᱥᱚᱨᱟᱥᱚᱨᱤ ᱩᱱᱤᱭᱟᱜ ᱚᱲᱟᱜ ᱥᱟᱢᱟᱝ ᱨᱮᱱᱟᱜ ᱪᱤᱛᱟᱹᱨ ᱞᱟᱭᱤᱵᱷ᱾ ᱱᱤᱛ ᱜᱮ ᱱᱚᱣᱟ ᱵᱨᱮᱠᱤᱝ ᱱᱤᱭᱩᱡᱽ ᱢᱮᱱᱫᱚ ᱢᱟᱨᱟᱝ ᱠᱷᱚᱵᱚᱨ ᱦᱮᱡ ᱥᱮᱴᱮᱨᱚᱜ ᱠᱟᱱᱟ ᱡᱮ ᱤᱰᱤ ᱟᱨᱮᱥᱴ ᱟᱠᱟᱫᱮᱭᱟ ᱠᱚ ᱥᱚᱧᱡᱚᱭ ᱨᱟᱣᱛ ᱟᱨ ᱩᱱᱤᱭᱟᱜ ᱚᱲᱟᱜ ᱥᱟᱢᱟᱝ ᱨᱮ ᱱᱤᱛᱚᱜ ᱟᱵᱚ ᱵᱷᱤᱲ ᱵᱚᱱ ᱧᱮᱞ ᱫᱟᱲᱮᱭᱟᱜ ᱠᱟᱱᱟ᱾ ᱮᱱᱯᱷᱳᱨᱥᱢᱮᱱᱴ ᱰᱤᱯᱟᱨᱴᱢᱮᱱᱴ ᱨᱮᱱ ᱟᱹᱢᱟᱹᱞᱤᱭᱟᱹ ᱠᱚ ᱚᱸᱰᱮ ᱢᱮᱱᱟᱜ ᱠᱚᱣᱟ ᱟᱨ ᱟᱹᱰᱤ ᱟᱭᱢᱟ ᱦᱚᱲᱟᱜ ᱵᱷᱤᱲ ᱜᱮ ᱚᱸᱰᱮ ᱧᱮᱞᱚᱜ ᱠᱟᱱᱟ᱾ ᱛᱮᱦᱮᱧ ᱥᱮᱛᱟᱜ ᱵᱮᱲᱟ ᱜᱮ ᱥᱤᱵᱥᱮᱱᱟ ᱱᱮᱛᱟ ᱥᱚᱧᱡᱚᱭ ᱨᱟᱣᱛ ᱟᱜ ᱚᱲᱟᱜ ᱨᱮ ᱮᱱᱯᱷᱳᱨᱥᱢᱮᱱᱴ ᱰᱤᱨᱮᱠᱴᱚᱨᱮᱴ ᱢᱮᱱᱫᱚ ᱤᱰᱤ ᱚᱵᱷᱤᱡᱟᱱ ᱠᱚ ᱪᱟᱞᱟᱣ ᱞᱮᱫ ᱛᱟᱦᱮᱱᱟ᱾ ᱵᱟᱝᱢᱟ ᱥᱚᱧᱡᱚᱭ ᱨᱟᱣᱛ ᱪᱮᱛᱟᱱ ᱨᱮ ᱤᱞᱤᱜᱟᱞ ᱢᱟᱱᱤ ᱴᱨᱟᱱᱡᱮᱠᱥᱚᱱ ᱢᱟᱢᱞᱟ ᱢᱮᱱᱟᱜᱼᱟ, ᱡᱟᱦᱟᱸ ᱨᱮᱭᱟᱜ ᱦᱤᱥᱟᱹᱵ ᱥᱚᱨᱠᱟᱨ ᱵᱟᱝ ᱮ ᱵᱟᱰᱟᱭᱟ᱾ ᱟᱨ ᱚᱱᱟ ᱢᱟᱢᱞᱟ ᱤᱫᱤ ᱠᱟᱛᱮ ᱜᱮ ᱱᱚᱣᱟ ᱢᱟᱲᱟᱝ ᱦᱚᱸ ᱵᱟᱨ ᱫᱷᱟᱣ ᱤᱰᱤᱭᱟᱜ ᱱᱳᱴᱤᱥ ᱮ ᱧᱟᱢ ᱞᱮᱫ ᱛᱟᱦᱮᱱᱟ ᱥᱚᱧᱡᱚᱭ ᱨᱟᱣᱛ᱾ ᱩᱱᱤᱭᱟᱜ ᱢᱮᱱ, ᱮᱱᱯᱷᱳᱨᱥᱢᱮᱱᱴ ᱰᱤᱨᱮᱠᱴᱚᱨᱮᱴ ᱱᱚᱣᱟ ᱜᱷᱚᱴᱚᱱ ᱨᱮ ᱟᱡ ᱠᱚ ᱯᱷᱟᱸᱥᱟᱣ ᱮ ᱠᱟᱱᱟ ᱥᱮ ᱱᱚᱣᱟ ᱫᱚ ᱥᱟᱱᱟᱢ ᱮᱲᱮ ᱜᱮᱭᱟ ᱢᱮᱱᱛᱮ᱾ ᱟᱨ ᱠᱤᱪᱷᱤ ᱜᱷᱟᱹᱲᱤᱡ ᱢᱟᱲᱟᱝ ᱜᱮ ᱮᱱᱯᱷᱳᱨᱥᱢᱮᱱᱴ ᱰᱤᱨᱮᱠᱴᱚᱨᱮᱴ ᱢᱮᱱᱫᱚ ᱤᱰᱤ ᱟᱨᱮᱥᱴ ᱟᱠᱟᱫᱮᱭᱟ ᱠᱚ ᱥᱤᱵᱥᱮᱱᱟ ᱱᱮᱛᱟ ᱥᱚᱧᱡᱚᱭ ᱨᱟᱣᱛ᱾ ᱟᱵᱚ ᱧᱮᱞᱮᱜᱼᱟ ᱵᱚᱱ ᱱᱤᱛᱚᱜ ᱟᱵᱚᱣᱟᱜ ᱥᱠᱨᱤᱱ ᱨᱮ ᱥᱚᱨᱟᱥᱚᱨᱤ ᱞᱟᱭᱤᱵᱷ ᱵᱚᱱ ᱧᱮᱞ ᱫᱟᱲᱮᱭᱟᱜ ᱠᱟᱱᱟ ᱤᱰᱤ ᱟᱹᱢᱟᱹᱞᱤᱭᱟᱹ ᱠᱚ, ᱡᱟᱦᱟᱸ ᱨᱮ ᱵᱷᱤᱲ ᱟᱹᱰᱤ ᱡᱟᱹᱥᱛᱤ ᱥᱚᱧᱡᱚᱭ ᱨᱟᱣᱛ ᱟᱜ ᱚᱲᱟᱜ ᱥᱟᱢᱟᱝ ᱨᱮ᱾ ᱟᱞᱮ ᱥᱟᱱᱟᱢ ᱟᱯᱰᱮᱴ ᱠᱚ ᱟᱯᱮ ᱞᱮ ᱵᱟᱰᱟᱭ ᱦᱚᱪᱚᱭᱮᱫ ᱯᱮᱭᱟ, ᱟᱯᱮ ᱴᱨᱟᱭᱤᱵᱽ ᱴᱤᱵᱷᱤ ᱥᱟᱶ ᱡᱚᱯᱲᱟᱣ ᱛᱟᱦᱮᱱ ᱯᱮ᱾ ᱠᱤᱪᱷᱤ ᱜᱷᱟᱹᱲᱤᱡ ᱢᱟᱲᱟᱝ ᱜᱮ ᱠᱷᱚᱵᱚᱨ ᱦᱮᱡ ᱟᱠᱟᱱᱟ, ᱤᱰᱤ ᱠᱚ ᱟᱨᱮᱥᱴ ᱟᱠᱟᱫᱮᱭᱟ ᱥᱚᱧᱡᱚᱭ ᱨᱟᱣᱛ᱾ ᱤᱞᱤᱜᱮᱞ ᱢᱟᱱᱤ ᱴᱨᱟᱱᱡᱟᱠᱥᱚᱱ ᱢᱟᱢᱞᱟ ᱨᱮ᱾ ᱱᱤᱭᱟᱹ ᱢᱟᱲᱟᱝ ᱦᱚᱸ ᱵᱟᱨ ᱫᱷᱟᱣ ᱩᱱᱤ ᱱᱳᱴᱤᱥ ᱠᱚ ᱵᱷᱮᱡᱟ ᱟᱫᱮ ᱛᱟᱦᱮᱱᱟ ᱤᱰᱤ, ᱠᱤᱱᱛᱩ ᱩᱱᱤ ᱵᱟᱭ ᱪᱟᱞᱟᱣ ᱟᱠᱟᱱᱟ ᱤᱰᱤ ᱚᱯᱷᱤᱥ ᱛᱮ᱾ ᱟᱨ ᱥᱚᱧᱡᱚᱭ ᱨᱟᱣᱛᱟᱜ ᱞᱟᱹᱭ, ᱩᱱᱤ ᱪᱮᱛᱟᱱ ᱨᱮ ᱡᱟᱦᱟᱸ ᱟᱨᱳᱯ ᱞᱟᱜᱟᱣ ᱟᱠᱟᱱᱟ, ᱱᱚᱣᱟ ᱫᱚ ᱮᱲᱮ ᱜᱮᱭᱟ᱾ ᱛᱮᱦᱮᱧ ᱥᱮᱛᱟᱜ ᱦᱚᱸ ᱚᱵᱷᱤᱡᱟᱱ ᱠᱚ ᱪᱟᱞᱟᱣ ᱞᱮᱫᱟ ᱮᱱᱯᱷᱳᱨᱥᱢᱮᱱᱴ ᱰᱤᱨᱮᱠᱴᱚᱨᱮᱴ ᱥᱚᱧᱡᱚᱭ ᱨᱟᱣᱛᱟᱜ ᱚᱲᱟᱜ ᱨᱮ᱾ ᱠᱷᱚᱵᱚᱨ ᱨᱮᱱᱟᱜ ᱵᱟᱹᱲᱛᱤ ᱟᱯᱰᱮᱴ ᱵᱚᱱ ᱵᱟᱲᱟᱭ ᱞᱮᱜᱮ, ᱟᱨ ᱚᱱᱟ ᱠᱷᱟᱹᱛᱤᱨ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱪᱤᱯ ᱮᱰᱤᱴᱚᱨ ᱫᱚᱥᱢᱚᱛ ᱥᱚᱨᱮᱱ ᱜᱚᱢᱠᱮ᱾ ᱜᱚᱢᱠᱮ, ᱪᱮᱫ ᱟᱯᱰᱮᱴ ᱢᱮᱱᱟᱜᱼᱟ ᱱᱚᱣᱟ ᱠᱷᱚᱵᱚᱨ ᱨᱮᱱᱟᱜ? ᱥᱚᱧᱡᱚᱭ ᱨᱟᱣᱩᱛ ᱟᱨᱮᱥᱴᱤᱝ ᱤᱫᱤ ᱠᱟᱛᱮ ᱦᱚᱞᱟ ᱢᱟᱫᱷᱮᱨ ᱠᱷᱚᱱ ᱜᱮ ᱤᱰᱤ ᱫᱟᱹᱵᱤᱥ ᱨᱮ ᱛᱟᱦᱮᱸ ᱠᱟᱱᱟᱭ ᱟᱨ ᱩᱱᱤ ᱢᱚᱠᱟ ᱨᱮᱱᱟᱜ ᱛᱚᱞᱟᱥ ᱨᱮᱜᱮ ᱛᱟᱦᱮᱸ ᱠᱟᱱᱟᱭ ᱡᱮ ᱡᱟᱦᱟᱱᱟᱜ ᱚᱱᱠᱟ ᱡᱮ ᱥᱟᱠᱥᱤ ᱧᱟᱢ ᱢᱟ, ᱡᱟᱦᱟᱸᱛᱮ ᱢᱟᱱᱮ ᱥᱚᱧᱡᱚᱭ ᱪᱮᱛᱟᱱ ᱨᱮ ᱫᱟᱹᱵᱤᱥ ᱦᱩᱭ ᱫᱟᱲᱮᱭᱟᱜ ᱢᱟ᱾ ᱡᱟᱢᱤᱱ ᱜᱷᱚᱴᱟᱞᱟ ᱢᱟᱢᱞᱟ ᱨᱮ ᱥᱚᱧᱡᱚᱭ ᱨᱟᱣᱩᱛᱟᱜ ᱧᱩᱛᱩᱢ ᱦᱮᱡ ᱟᱠᱟᱱ ᱛᱟᱦᱮᱸ ᱠᱟᱱᱟ ᱟᱨ ᱚᱱᱟ ᱤᱫᱤ ᱠᱟᱛᱮ ᱢᱟᱱᱮ ᱢᱩᱪᱟᱹᱫ ᱚᱠᱛᱚ ᱨᱮ ᱩᱱᱤ ᱫᱟᱹᱵᱤᱥ ᱨᱮᱠᱚ ᱦᱟᱛᱟᱣ ᱠᱮᱫᱮᱭᱟ᱾ ᱟᱨ ᱱᱤᱛᱚᱜ ᱥᱚᱧᱡᱚᱭ ᱨᱟᱣᱩᱛᱟᱜ ᱢᱮᱱ, ᱢᱩᱪᱟᱹᱫ ᱥᱟᱦᱮᱫ ᱫᱷᱟᱹᱨᱤᱡ ᱤᱧ ᱱᱚᱣᱟ ᱤᱫᱤ ᱠᱟᱛᱮ ᱞᱟᱹᱲᱦᱟᱹᱭᱟᱹᱧ, ᱤᱧ ᱪᱮᱛᱟᱱ ᱨᱮ ᱡᱟᱦᱟᱸ ᱛᱤᱱᱟᱹᱜ ᱜᱮ ᱟᱨᱳᱯ ᱞᱟᱜᱟᱣ ᱟᱠᱟᱱᱟ ᱡᱚᱛᱚ ᱵᱮᱵᱩᱱᱤᱭᱟᱫ ᱜᱮᱭᱟ᱾ ᱟᱨ ᱚᱱᱟ ᱞᱟᱹᱭ ᱥᱚᱫᱚᱨ ᱞᱟᱹᱜᱤᱫ ᱛᱮ ᱩᱱᱤ ᱟᱡ ᱞᱮᱠᱟᱛᱮ ᱟᱡ ᱦᱚᱸ ᱠᱳᱥᱤᱥ ᱨᱮ ᱢᱮᱱᱟᱭᱟ ᱡᱮ ᱡᱟᱦᱟᱸ ᱟᱡ ᱪᱮᱛᱟᱱ ᱨᱮ ᱟᱨᱳᱯ ᱞᱟᱜᱟᱣ ᱟᱠᱟᱱᱟ ᱚᱸᱰᱮ ᱠᱷᱚᱱ ᱪᱮᱫ ᱞᱮᱠᱟᱨᱮ ᱵᱟᱧᱪᱟᱣ ᱠᱟᱛᱮ ᱚᱰᱚᱠᱚᱜᱼᱟᱭ᱾ ᱢᱮᱱᱠᱷᱟᱱ ᱱᱤᱭᱟᱹ ᱱᱤᱛᱚᱜ ᱡᱟᱦᱟᱸ ᱡᱮ ᱵᱚᱨᱛᱚᱢᱟᱱ ᱯᱚᱨᱤᱥᱛᱷᱤᱛᱤ ᱧᱮᱞᱚᱜ ᱠᱟᱱᱟ ᱛᱮᱦᱮᱧ, ᱡᱮ ᱥᱮᱛᱟᱜ ᱠᱷᱚᱱ ᱜᱮ ᱟᱡᱟᱜ ᱡᱟᱦᱟᱸ ᱚᱲᱟᱜ ᱵᱟᱦᱨᱮ ᱨᱮ ᱢᱟᱲᱟᱝ ᱠᱷᱚᱱ ᱯᱷᱳᱨᱥ ᱯᱩᱨᱟᱹ ᱠᱚ ᱯᱮᱨᱮᱡ ᱟᱠᱟᱱ ᱛᱟᱦᱮᱸ ᱠᱟᱱᱟ᱾ ᱢᱟᱱᱮ ᱩᱱᱤ ᱢᱮᱱ ᱜᱟᱱᱚᱜᱼᱟ ᱟᱡᱟᱜ ᱚᱲᱟᱜ ᱨᱮᱜᱮ ᱮᱠᱫᱚᱢ ᱢᱟᱱᱮ ᱦᱟᱱᱛᱮ ᱱᱟᱛᱮ ᱟᱞᱚᱭ ᱧᱤᱨ ᱫᱟᱲᱮᱭᱟᱜ ᱢᱟ, ᱯᱩᱨᱟᱹ ᱩᱱᱤ ᱠᱮᱫ ᱨᱮᱜᱮ ᱛᱟᱦᱮᱸ ᱠᱟᱱᱟᱭ᱾ ᱟᱨ ᱟᱠᱷᱤᱨᱠᱟᱨ ᱩᱱᱤ ᱱᱤᱛᱚᱜ ᱟᱹᱭᱩᱵ ᱡᱟᱦᱟᱸ ᱡᱮ ᱱᱤᱛᱚᱜ ᱵᱟᱰᱟᱭ ᱧᱟᱢᱚᱜ ᱠᱟᱱᱟ, ᱟᱨ ᱩᱱᱤ ᱡᱟᱦᱟᱸ ᱵᱚᱱ ᱢᱟᱱᱮ ᱧᱮᱞ ᱧᱟᱢᱮ ᱠᱟᱱᱟ ᱡᱮ ᱩᱱᱤ ᱪᱮᱫ ᱞᱮᱠᱟᱨᱮ ᱢᱟᱱᱮ ᱤᱰᱤ ᱚᱸᱰᱮ ᱥᱮᱱ ᱠᱟᱛᱮ ᱟᱡᱟᱜ ᱠᱟᱵᱽᱡᱟ ᱨᱮ ᱦᱟᱛᱟᱣ ᱠᱮᱫᱮᱭᱟ, ᱟᱡᱟᱜ ᱦᱤᱨᱟᱥᱚᱛ ᱨᱮ ᱦᱟᱛᱟᱣ ᱠᱮᱫᱮᱭᱟᱭ᱾ ᱟᱨ ᱱᱤᱛᱚᱜ ᱩᱱᱤ ᱪᱮᱫ ᱠᱚᱭ ᱪᱤᱠᱟᱹᱭᱟ, ᱪᱮᱫ ᱫᱚ ᱵᱟᱝᱟ, ᱪᱮᱫ ᱠᱚᱭ ᱠᱩᱞᱤᱭᱮᱭᱟ, ᱱᱚᱣᱟ ᱵᱟᱫ ᱱᱟᱦᱟᱜ ᱵᱟᱰᱟᱭᱚᱜᱼᱟ ᱡᱮ ᱩᱱᱤ ᱫᱚ ᱪᱮᱫ ᱪᱮᱫ ᱯᱨᱚᱥᱱᱚ ᱠᱚ ᱠᱩᱞᱤᱭᱮ ᱠᱟᱱᱟ᱾ ᱟᱨ ᱚᱱᱟ ᱵᱟᱫ ᱚᱱᱟ ᱨᱮᱱᱟᱜ ᱠᱚᱱᱠᱞᱩᱡᱚᱱ, ᱢᱟᱱᱮ ᱡᱟᱢᱤᱱ ᱢᱟᱢᱞᱟ ᱥᱟᱞᱟᱜ ᱡᱟᱦᱟᱸ ᱡᱮ ᱡᱩᱲᱟᱹᱣ ᱟᱠᱟᱱ, ᱟᱡ ᱪᱮᱛᱟᱱ ᱨᱮ ᱪᱮᱫ ᱟᱨᱳᱯ ᱠᱚ ᱥᱟᱵᱤᱛᱚᱜ ᱠᱟᱱᱟ, ᱵᱟᱝ ᱥᱟᱵᱤᱛᱚᱜ ᱠᱟᱱᱟ, ᱚᱱᱟ ᱫᱚ ᱛᱟᱭᱱᱚᱢ ᱛᱮ ᱥᱯᱚᱥᱴᱚᱜᱼᱟ᱾ ᱢᱮᱱᱠᱷᱟᱱ ᱞᱟᱹᱲᱦᱟᱹᱭ ᱤᱫᱤ ᱠᱟᱛᱮ ᱟᱡᱟᱜ ᱢᱮᱱ ᱡᱮ ᱱᱚᱣᱟ ᱡᱟᱦᱟᱸ ᱟᱨᱳᱯ ᱞᱟᱜᱟᱣ ᱟᱠᱟᱱᱟ, ᱵᱤᱞᱠᱩᱞ ᱜᱟᱞᱟᱛ ᱟᱨᱳᱯ ᱠᱟᱱᱟ, ᱟᱨ ᱱᱚᱣᱟ ᱞᱟᱹᱜᱤᱫ ᱤᱧ ᱢᱩᱪᱟᱹᱫ ᱥᱟᱦᱮᱫ ᱫᱷᱟᱹᱨᱤᱡ ᱞᱟᱹᱲᱦᱟᱹᱭ ᱫᱚ ᱵᱟᱹᱧ ᱵᱟᱹᱜᱤᱭᱟ᱾ ᱟᱨ ᱥᱤᱵᱥᱮᱱᱟ ᱨᱮᱱ ᱢᱟᱨᱟᱝ ᱱᱮᱛᱟ ᱠᱚ ᱱᱚᱣᱟ ᱜᱷᱚᱴᱚᱱ ᱤᱫᱤ ᱠᱟᱛᱮ ᱪᱮᱫ ᱠᱚ ᱞᱟᱹᱭ ᱮᱫᱟ? ᱱᱤᱛ ᱫᱷᱟᱹᱨᱤᱡ ᱚᱱᱠᱟᱱᱟᱜ ᱢᱟᱨᱟᱝ ᱱᱮᱛᱟ ᱠᱚ ᱱᱚᱣᱟ ᱤᱫᱤ ᱠᱟᱛᱮ ᱡᱟᱦᱟᱱᱟᱜ ᱟᱠᱚᱣᱟᱜ ᱯᱟᱠᱷ ᱟᱹᱣᱨᱤ ᱠᱚ ᱮᱢᱟ᱾ ᱚᱱᱟ ᱫᱚ ᱯᱟᱞᱮᱫ ᱢᱮᱱ ᱜᱟᱱᱚᱜᱼᱟ, ᱚᱱᱟ ᱞᱟᱹᱜᱤᱫ ᱡᱮ ᱤᱰᱤ ᱪᱮᱫ ᱮ ᱠᱟᱨᱣᱟᱭᱮᱜᱼᱟ, ᱩᱱᱤ ᱪᱮᱫ ᱟᱨᱳᱯ ᱮ ᱞᱟᱜᱟᱣᱮᱜᱼᱟ, ᱪᱮᱫ ᱤᱫᱤ ᱠᱟᱛᱮ, ᱪᱮᱫ ᱟᱡ ᱴᱷᱮᱱ ᱫᱟᱥᱛᱟᱣᱮᱡᱽ ᱢᱮᱱᱟᱜᱼᱟ, ᱚᱱᱟ ᱦᱤᱥᱟᱹᱵ ᱛᱮ ᱤᱫᱤ ᱠᱟᱛᱮ ᱦᱩᱭ ᱫᱟᱲᱮᱭᱟᱜᱼᱟ᱾ ᱟᱫᱚ ᱱᱤᱛᱚᱜ ᱵᱟᱹᱭ ᱵᱟᱹᱭ ᱛᱮ ᱚᱱᱟ ᱨᱮᱱᱟᱜ ᱡᱟᱦᱟᱸ ᱡᱮ ᱥᱚᱢᱵᱷᱟᱵᱚᱱᱟ ᱢᱮᱱᱟᱜᱼᱟ, ᱚᱱᱟ ᱵᱟᱹᱭ ᱵᱟᱹᱭ ᱛᱮ ᱯᱷᱩᱨᱪᱟᱹ ᱤᱫᱤᱜ ᱠᱟᱱᱟ᱾ ᱟᱨ ᱡᱚᱠᱷᱚᱱ ᱜᱮ ᱯᱩᱪᱷᱛᱟᱪᱷ ᱮᱦᱚᱵᱚᱜᱼᱟ, ᱮᱱᱠᱷᱟᱱ ᱪᱮᱫ ᱢᱟᱢᱞᱟ ᱠᱟᱱᱟ, ᱚᱱᱟ ᱥᱯᱚᱥᱴ ᱞᱮᱱᱠᱷᱟᱱ ᱟᱠᱚᱨᱮᱱ ᱡᱟᱦᱟᱸ ᱯᱟᱨᱴᱤ ᱯᱟᱦᱴᱟ ᱠᱷᱚᱱ ᱦᱚᱸ ᱡᱟᱦᱟᱸ ᱡᱮ ᱵᱚᱨᱤᱥᱴᱷ ᱯᱚᱫᱟᱫᱷᱤᱠᱟᱨᱤ ᱠᱚ ᱢᱮᱱᱟᱜ ᱠᱚᱣᱟ, ᱚᱱᱟ ᱟᱨᱳᱯ ᱯᱨᱚᱛᱭᱟᱨᱳᱯ ᱪᱮᱛᱟᱱ ᱨᱮ ᱟᱠᱚ ᱦᱚᱸ ᱴᱤᱯᱯᱚᱬᱤ ᱠᱚ ᱮᱢᱟ᱾ ᱟᱨ ᱚᱱᱟ ᱵᱟᱫ ᱚᱱᱟ ᱢᱟᱢᱞᱟ ᱫᱚ ᱠᱞᱤᱭᱟᱨᱚᱜᱼᱟ ᱡᱮ ᱚᱱᱟ ᱥᱟᱹᱨᱤᱭᱟᱜ ᱠᱟᱱᱟ ᱪᱮ ᱵᱟᱝ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱥᱚᱧᱡᱚᱭ ᱨᱟᱣᱩᱛ, ᱢᱮᱱᱫᱚ ᱥᱤᱵᱥᱮᱱᱟ ᱨᱮᱱ ᱢᱟᱨᱟᱝ ᱱᱮᱛᱟ ᱥᱚᱧᱡᱚᱭ ᱨᱟᱣᱩᱛ ᱛᱮᱦᱮᱧ ᱤᱰᱤ ᱠᱚ ᱟᱨᱮᱥᱴ ᱟᱠᱟᱫᱮᱭᱟ᱾ ᱤᱞᱤᱜᱮᱞ ᱴᱨᱟᱱᱡᱮᱠᱥᱚᱱ ᱢᱟᱢᱞᱟ ᱤᱫᱤ ᱠᱟᱛᱮ, ᱢᱟᱱᱤ ᱴᱨᱟᱱᱡᱮᱠᱥᱚᱱ ᱢᱟᱢᱞᱟ ᱤᱫᱤ ᱠᱟᱛᱮ ᱟᱨ ᱠᱤᱪᱷᱤ ᱜᱷᱟᱹᱲᱤᱡ ᱢᱟᱲᱟᱝ ᱜᱮ ᱤᱰᱤ ᱩᱱᱤ ᱟᱠᱚᱣᱟᱜ ᱜᱚᱵᱚᱞ ᱨᱮᱠᱚ ᱦᱟᱛᱟᱣ ᱟᱠᱟᱫᱮᱭᱟ ᱟᱨ ᱩᱱᱤ ᱱᱤᱛᱚᱜ ᱠᱩᱞᱤ ᱠᱩᱯᱞᱤ ᱪᱟᱞᱟᱜᱼᱟ ᱱᱚᱣᱟ ᱢᱟᱢᱞᱟ ᱤᱫᱤ ᱠᱟᱛᱮ᱾ ᱛᱚᱵᱮ ᱱᱤᱛ ᱫᱷᱟᱹᱵᱤᱡ ᱛᱮ ᱥᱤᱵᱥᱮᱱᱟ ᱨᱮᱱ ᱢᱟᱨᱟᱝ ᱱᱮᱛᱟ ᱠᱚ ᱱᱚᱣᱟ ᱜᱷᱚᱴᱚᱱ ᱤᱫᱤ ᱠᱟᱛᱮ ᱪᱮᱫ ᱦᱚᱸ ᱠᱟᱛᱷᱟ ᱵᱟᱝ ᱠᱚ ᱨᱚᱲ ᱟᱠᱟᱫᱟ᱾ ᱛᱚᱵᱮ ᱥᱚᱧᱡᱚᱭ ᱨᱟᱣᱩᱛᱟᱜ ᱢᱮᱱ, ᱱᱚᱣᱟ ᱡᱟᱦᱟᱸ ᱟᱡ ᱪᱮᱛᱟᱱ ᱨᱮ ᱟᱨᱳᱯ ᱞᱟᱜᱟᱣ ᱟᱠᱟᱱᱟ, ᱚᱱᱟ ᱫᱚ ᱥᱟᱱᱟᱢ ᱮᱲᱮ ᱜᱮᱭᱟ ᱢᱮᱱᱛᱮ᱾ ᱛᱮᱦᱮᱧ ᱥᱮᱛᱟᱜ ᱵᱮᱲᱟ ᱜᱮ ᱥᱤᱵᱥᱮᱱᱟ ᱱᱮᱛᱟ ᱥᱚᱧᱡᱚᱭ ᱨᱟᱣᱩᱛᱟᱜ ᱚᱲᱟᱜ ᱨᱮ ᱤᱰᱤ ᱚᱵᱷᱤᱡᱟᱱ ᱠᱚ ᱪᱟᱞᱟᱣ ᱞᱮᱫ ᱛᱟᱦᱮᱱᱟ᱾ ᱵᱟᱝᱢᱟ ᱥᱚᱧᱡᱚᱭ ᱨᱟᱣᱩᱛ ᱪᱮᱛᱟᱱ ᱨᱮ ᱤᱞᱤᱜᱟᱞ ᱢᱟᱱᱤ ᱴᱨᱟᱱᱡᱮᱠᱥᱚᱱ ᱢᱟᱢᱞᱟ ᱢᱮᱱᱟᱜᱼᱟ ᱟᱨ ᱱᱚᱣᱟ ᱨᱮᱭᱟᱜ ᱦᱤᱥᱟᱹᱵ ᱥᱚᱨᱠᱟᱨ ᱵᱟᱝ ᱮ ᱵᱟᱰᱟᱭᱟ᱾ ᱟᱨ ᱚᱱᱟ ᱢᱟᱢᱞᱟ ᱤᱫᱤ ᱠᱟᱛᱮ ᱜᱮ ᱱᱚᱣᱟ ᱢᱟᱲᱟᱝ ᱵᱟᱨ ᱫᱷᱟᱣ ᱤᱰᱤ ᱠᱚ ᱱᱳᱴᱤᱥ ᱟᱫᱮ ᱛᱟᱦᱮᱱᱟ ᱥᱚᱧᱡᱚᱭ ᱨᱟᱣᱩᱛ᱾ ᱥᱚᱧᱡᱚᱭ ᱨᱟᱣᱩᱛᱟᱜ ᱢᱮᱱ, ᱮᱱᱯᱷᱳᱨᱥᱢᱮᱱᱴ ᱰᱤᱨᱮᱠᱴᱚᱨᱮᱴ ᱱᱚᱣᱟ ᱠᱟᱹᱢᱤᱭᱟᱹ ᱠᱚ ᱟᱡ ᱪᱮᱛᱟᱱ ᱨᱮ ᱡᱟᱦᱟᱸ ᱟᱨᱳᱯ ᱠᱚ ᱞᱟᱜᱟᱣ ᱟᱠᱟᱫᱟ, ᱚᱱᱟ ᱫᱚ ᱮᱲᱮ ᱜᱮᱭᱟ᱾ ᱥᱟᱶᱛᱮ ᱱᱚᱣᱟ ᱦᱚᱸᱭ ᱢᱮᱱ ᱟᱠᱟᱫᱟ ᱡᱮ ᱟᱡ ᱪᱮᱛᱟᱱ ᱨᱮ ᱥᱟᱱᱟᱢ ᱮᱲᱮ ᱚᱵᱷᱤᱡᱳᱜᱽ ᱞᱟᱜᱟᱣ ᱟᱠᱟᱱᱟ᱾ सीआरपी, सीआरपी, थोड़ा साइड हटिए, सीआरपी, सीआरपी, सीआरपी। ᱟᱵᱚ ᱥᱚᱨᱟᱥᱚᱨᱤ ᱱᱤᱛᱚᱜ ᱞᱟᱭᱤᱵᱷ ᱵᱚᱱ ᱧᱮᱞ ᱫᱟᱲᱮᱭᱟᱜ ᱠᱟᱱᱟ ᱴᱤᱵᱷᱤ ᱨᱮᱱᱟᱜ ᱥᱠᱨᱤᱱ ᱨᱮ, ᱡᱟᱦᱟᱸ ᱫᱚ ᱥᱚᱧᱡᱚᱭ ᱨᱟᱣᱩᱛ ᱤᱰᱤ ᱮᱨᱮᱥᱴ ᱟᱠᱟᱫᱮᱭᱟ ᱠᱚ᱾ ᱟᱨ ᱥᱚᱧᱡᱚᱭ ᱨᱟᱣᱩᱛᱟᱜ ᱚᱲᱟᱜ ᱥᱟᱢᱟᱝ ᱨᱮ ᱟᱹᱰᱤ ᱡᱟᱹᱥᱛᱤ ᱦᱚᱲ ᱠᱚᱣᱟᱜ ᱵᱷᱤᱲ ᱦᱚᱸ ᱧᱮᱞᱚᱜ ᱠᱟᱱᱟ᱾ ᱥᱚᱧᱡᱚᱭ ᱨᱟᱣᱩᱛᱟᱜ ᱚᱲᱟᱜ ᱨᱮ ᱛᱮᱦᱮᱧ ᱥᱮᱛᱟᱜ ᱵᱮᱲᱟ ᱜᱮ ᱤᱰᱤ ᱚᱵᱷᱤᱡᱟᱱ ᱠᱚ ᱪᱟᱞᱟᱣ ᱞᱮᱫ ᱛᱟᱦᱮᱱᱟ᱾ ᱟᱵᱚ ᱧᱮᱞᱮᱜᱼᱟ ᱵᱚᱱ ᱱᱤᱛᱚᱜ ᱟᱹᱰᱤ ᱟᱭᱢᱟ ᱦᱚᱲᱟᱜ ᱵᱷᱤᱲ ᱜᱮ ᱥᱚᱧᱡᱚᱭ ᱨᱟᱣᱩᱛ ᱮᱨᱮᱥᱴ ᱟᱠᱟᱫᱮᱭᱟ ᱠᱚ ᱤᱰᱤ ᱯᱟᱦᱴᱟ ᱠᱷᱚᱱᱟᱜ᱾ ᱱᱤᱛᱚᱜ ᱩᱱᱤ ᱠᱩᱞᱤ ᱠᱩᱯᱞᱤ ᱪᱟᱞᱟᱜᱼᱟ ᱤᱞᱤᱜᱟᱞ ᱢᱟᱱᱤ ᱴᱨᱟᱱᱡᱟᱠᱥᱚᱱ ᱢᱟᱢᱞᱟ ᱤᱫᱤ ᱠᱟᱛᱮ᱾ वायर बघ कशी आहे. पकड एक मिनिट, मी त्या साईडने येतो. काय नक्की करतोय? वायर सोडव. अरे, वायर सोडव.